ᱥᱟᱱᱟᱢ ᱠᱚᱜᱮ ᱡᱚᱦᱟᱨ ᱟᱨ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ M2B Santali blog ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱛᱮᱦᱮᱧᱟᱜ ᱵᱷᱤᱰᱤᱭᱳ ᱫᱚ ᱠᱳᱱᱳ ᱠᱷᱟᱥ ᱠᱷᱟᱥ ᱫᱚ ᱠᱳᱱᱳ ᱫᱚ ᱪᱮᱫ ᱦᱚᱸ ᱵᱟᱝ ᱵᱟᱹᱱᱩᱜᱼᱟ᱾ ᱛᱮᱦᱮᱧ ᱫᱚ ᱟᱫᱚ ᱫᱮᱵᱟ ᱫᱤᱱ ᱪᱷᱩᱴᱤ ᱜᱮᱭᱟ ᱛᱚ, ᱛᱚ ᱚᱱᱟ ᱠᱷᱟᱹᱛᱤᱨ ᱢᱟᱱᱮ ᱨᱩᱢ ᱨᱮᱜᱮ ᱛᱟᱦᱮᱸ ᱦᱩᱭ ᱠᱟᱱᱟ᱾ ᱠᱟᱹᱴᱤᱡ ᱠᱟᱹᱢᱤ ᱛᱟᱦᱮᱸ ᱞᱮᱱᱟ, ᱪᱟᱞᱟᱣ ᱠᱟᱛᱮ ᱠᱟᱹᱴᱤᱡ ᱠᱟᱹᱢᱤ ᱦᱩᱭᱱᱟ᱾ ᱛᱚ ᱱᱤᱛᱚᱜ ᱨᱩᱢ ᱨᱮᱜᱮ ᱢᱮᱱᱟᱜᱼᱟ᱾ ᱟᱨᱚ ᱵᱟᱡᱟᱨ ᱠᱚᱫᱚ ᱛᱮᱦᱮᱧ ᱪᱟᱞᱟᱣ ᱵᱟᱝ ᱦᱩᱭ ᱠᱟᱱᱟ, ᱜᱤᱛᱤᱡ ᱦᱩᱭ ᱞᱮᱱᱟ ᱫᱤᱱ ᱨᱮ᱾ ᱠᱟᱹᱢᱤ ᱢᱟᱱᱮ ᱛᱷᱚᱲᱟ ᱜᱟᱱ ᱛᱟᱦᱮᱸ ᱞᱮᱱᱟ, ᱚᱱᱟ ᱠᱟᱹᱢᱤ ᱦᱮᱡ ᱵᱟᱲᱟ ᱠᱟᱛᱮ ᱟᱨᱚ ᱛᱟᱨᱯᱚᱨᱮ ᱚᱞᱚᱯ ᱜᱟᱱ ᱨᱮᱥᱴ ᱦᱩᱭᱱᱟ, ᱫᱟᱠᱟ ᱠᱚ ᱡᱚᱢ ᱵᱟᱲᱟ ᱦᱩᱭᱱᱟ᱾ ᱱᱤᱛᱚᱝ ᱚᱞᱚᱯ ᱵᱮᱨᱮᱫ ᱮᱱᱟ, ᱵᱮᱨᱮᱫ ᱠᱟᱛᱮ ᱚᱞᱚᱯ ᱰᱟᱹᱵᱽᱨᱟᱹ ᱥᱟᱯᱷᱟ ᱠᱟᱛᱮ ᱚᱞᱚᱯ ᱯᱷᱨᱮᱥ ᱠᱟᱱᱟ᱾ ᱛᱚ ᱱᱤᱛᱚᱝ ᱪᱟᱞᱟᱜᱼᱟ ᱦᱟᱹᱠᱩ ᱟᱹᱜᱩ ᱞᱟᱹᱜᱤᱫ᱾ ᱛᱚ ᱥᱩᱨ ᱨᱮᱜᱮ ᱢᱮᱱᱟᱜᱼᱟ, ᱩᱫᱩᱜ ᱫᱟᱲᱮᱭᱟᱯᱮᱭᱟᱹᱧ ᱦᱟᱸᱜ, ᱧᱮᱞ ᱫᱟᱲᱮᱭᱟᱜᱼᱟ ᱯᱮ᱾ ᱚᱱᱮ ᱚᱸᱰᱮ ᱠᱟᱱᱟ ᱦᱟᱸᱜ, ᱦᱟᱱᱮ ᱦᱟᱸᱰᱮ ᱦᱟᱹᱠᱩ ᱱᱚᱸᱰᱮ ᱠᱷᱚᱡ ᱠᱚ ᱧᱮᱞᱚᱜ ᱠᱟᱱᱟ, ᱧᱮᱞ ᱫᱟᱲᱮᱭᱟᱠᱚ ᱠᱟᱱᱟ ᱯᱮ᱾ ᱚᱱᱮ ᱚᱸᱰᱮ, ᱚᱸᱰᱮ ᱠᱷᱚᱡ ᱜᱮ ᱦᱟᱸᱜ ᱱᱤᱛᱚᱝ ᱫᱚ ᱪᱟᱞᱟᱜ ᱟᱵᱚᱱ ᱦᱟᱸᱜ ᱦᱟᱹᱠᱩ ᱟᱹᱜᱩ ᱞᱟᱹᱜᱤᱫ᱾ ᱛᱤᱱᱟᱹᱜ ᱴᱟᱠᱟ ᱠᱚ ᱦᱟᱛᱟᱣ, ᱱᱚᱰᱮ ᱨᱮᱱᱟᱜ ᱦᱟᱹᱠᱩ ᱠᱚ ᱟᱨᱚ ᱫᱟᱢ ᱚᱱᱠᱟ ᱫᱚ ᱵᱟᱹᱱᱩᱜ ᱠᱚᱣᱟ, ᱵᱮᱥᱤ ᱫᱟᱢ ᱵᱟᱹᱱᱩᱜ ᱠᱚᱣᱟ᱾ ᱛᱚ ᱵᱷᱤᱰᱤᱭᱳ ᱨᱮ ᱧᱮᱞ ᱛᱮᱜᱮ ᱛᱟᱦᱮᱱ ᱯᱮ᱾ ᱛᱚ ᱡᱟᱦᱟᱸᱭ ᱜᱮ ᱱᱟᱣᱟ ᱜᱮᱭᱟ ᱯᱮ ᱠᱷᱟᱡ ᱛᱚ ᱯᱞᱤᱡᱽ ᱥᱟᱵᱥᱠᱨᱟᱭᱤᱵ ᱯᱮ, ᱪᱮᱱᱮᱞ ᱠᱟᱹᱴᱤᱡ ᱥᱟᱯᱳᱨᱴ ᱫᱮᱠᱷᱟᱣ ᱯᱮ ᱢᱮᱱᱛᱮ ᱟᱥᱨᱟᱧ ᱫᱚᱦᱚᱭᱮᱫᱼᱟ᱾ ᱱᱚᱝᱠᱟ ᱜᱮ ᱟᱨᱚ ᱱᱮᱠᱥᱴ ᱩᱭᱤᱠ ᱠᱷᱚᱡ, ᱢᱟᱱᱮ ᱱᱮᱠᱥᱴ ᱥᱚᱯᱛᱟ ᱠᱷᱚᱡ ᱟᱹᱰᱤ ᱢᱚᱡᱽ ᱢᱚᱡᱽ ᱵᱷᱤᱰᱤᱭᱳ ᱱᱚᱰᱮ ᱦᱤᱡᱩᱜᱼᱟ ᱱᱚᱣᱟ ᱪᱮᱱᱮᱞ ᱨᱮ, ᱟᱵᱚᱣᱟᱜ ᱱᱚᱣᱟ ᱪᱮᱱᱮᱞ ᱨᱮ᱾ ᱛᱚ ᱚᱱᱟ ᱠᱷᱟᱹᱛᱤᱨ ᱥᱟᱵᱥᱠᱨᱟᱭᱤᱵ ᱫᱚᱦᱚ ᱠᱟᱜ ᱯᱮ᱾ ᱟᱵᱚ ᱱᱤᱛᱚᱜ ᱢᱮᱱᱟᱜ ᱵᱚᱱᱟ ᱱᱤᱛᱚᱝ ᱫᱚ ᱠᱮᱨᱟᱞᱟ ᱫᱤᱥᱚᱢ ᱨᱮ, ᱱᱚᱰᱮ ᱵᱚᱱ ᱠᱟᱹᱢᱤᱭᱮᱫᱼᱟ, ᱵᱞᱚᱜ ᱵᱷᱤᱰᱤᱭᱳ ᱦᱚᱸᱵᱚᱱ ᱵᱮᱱᱟᱣ ᱵᱟᱲᱟᱭ ᱜᱮᱭᱟ᱾ ᱛᱚ ᱟᱥᱟᱜ ᱠᱟᱹᱱᱟᱹᱧ ᱡᱚᱛᱚ ᱦᱚᱲ ᱛᱮᱜᱮ ᱤᱱᱠᱟᱹ ᱥᱟᱯᱳᱨᱴᱤᱝ ᱯᱮ ᱢᱮᱱᱛᱮᱧ ᱟᱥᱤᱧ ᱫᱚᱦᱚᱭᱮᱫᱼᱟ᱾ ᱟᱨ ᱟᱞᱮᱭᱟᱜ ᱨᱩᱢ ᱫᱚ ᱱᱚᱜᱼᱚ ᱱᱚᱝᱠᱟ᱾ ᱦᱟᱹᱠᱩ ᱵᱚᱱ ᱟᱹᱜᱩ ᱞᱮᱠᱚᱣᱟ ᱱᱟᱦᱟᱜ, ᱛᱟᱭᱚᱢ ᱛᱤᱧ ᱫᱮᱠᱷᱟᱣ ᱟᱯᱮᱭᱟ ᱱᱟᱦᱟᱜ᱾ ᱪᱟᱞᱟᱜ ᱟᱵᱚᱱ ᱦᱟᱹᱠᱩ ᱟᱹᱜᱩ ᱞᱟᱹᱜᱤᱫ᱾ ᱛᱚ ᱱᱚᱣᱟ ᱫᱚ ᱥᱤᱲᱤ ᱠᱟᱱ ᱛᱟᱞᱮᱭᱟ ᱟᱬᱜᱚᱜ ᱞᱟᱹᱜᱤᱫ ᱱᱚᱰᱮ ᱠᱷᱚᱡ᱾ ᱱᱚᱝᱠᱟ ᱟᱬᱜᱚᱜ ᱞᱟᱹᱜᱤᱫ᱾ ᱱᱚᱣᱟ ᱠᱤᱱᱟᱨ ᱛᱮ ᱢᱮᱱᱟᱜᱼᱟ, ᱱᱚᱣᱟ ᱞᱟᱛᱟᱨ ᱫᱚ ᱫᱚᱠᱟᱱ ᱚᱲᱟᱜ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ ᱱᱚᱜᱼᱚ ᱱᱚᱝᱠᱟ ᱫᱚᱠᱟᱱ ᱚᱲᱟᱜ ᱢᱮᱱᱟᱜᱼᱟ ᱱᱚᱰᱮ᱾ ᱟᱨ ᱱᱚᱣᱟ ᱫᱚᱠᱟᱱ ᱚᱲᱟᱜ ᱪᱮᱛᱟᱱ ᱨᱮᱜᱮ ᱟᱵᱚ ᱫᱚ ᱦᱟᱱᱟ ᱪᱮᱛᱟᱱ ᱨᱮ ᱢᱮᱱᱟᱜ ᱵᱚᱱᱟ᱾ ᱚᱸᱰᱮ ᱠᱷᱚᱡ ᱵᱚᱱ ᱧᱮᱞᱟ, ᱱᱚᱣᱟ ᱠᱟᱱᱟ᱾ ᱟᱵᱚ ᱫᱚ ᱱᱚᱣᱟ ᱪᱮᱛᱟᱱ ᱨᱮᱵᱚᱱ ᱛᱟᱦᱮᱱ ᱜᱮᱭᱟ᱾ ᱞᱟᱛᱟᱨ ᱫᱚ ᱫᱚᱠᱟᱱ ᱚᱲᱟᱜ ᱠᱚ, ᱱᱚᱣᱟ ᱛᱚ ᱟᱹᱣᱨᱤ ᱠᱚ ᱨᱟᱲᱟᱭᱟ᱾ ᱚᱵᱚᱥᱥᱳᱭ ᱨᱟᱲᱟᱭᱟᱠᱚ ᱱᱟᱦᱟᱜ, ᱪᱟᱹᱞᱩᱭᱟᱠᱚ ᱱᱟᱦᱟᱜ ᱛᱤᱱᱟᱹᱜ ᱫᱤᱱ ᱛᱮ᱾ ᱛᱚ ᱱᱟᱣᱟ ᱜᱮᱭᱟ ᱛᱚ, ᱱᱚᱣᱟ ᱪᱮᱛᱟᱱ ᱨᱮᱫᱚ ᱟᱵᱚ ᱢᱮᱱᱟᱜ ᱵᱚᱱᱟ᱾ ᱛᱚ ᱪᱟᱞᱟᱜ ᱟᱵᱚᱱ ᱱᱟᱦᱟᱜ, ᱦᱟᱹᱠᱩ ᱵᱚᱱ ᱟᱹᱜᱩ ᱠᱚᱣᱟ᱾ ᱟᱨ ᱱᱚᱰᱮ ᱦᱟᱹᱠᱩ ᱠᱚᱫᱚ ᱵᱮᱥᱤ ᱫᱟᱢ ᱫᱚ ᱵᱟᱹᱱᱩᱜ ᱠᱚᱣᱟ ᱚᱵᱚᱥᱥᱚ, 50 ᱴᱟᱠᱟ ᱨᱮᱱ ᱜᱮ ᱱᱤᱛᱚᱝ ᱵᱟᱨ ᱦᱚᱲ ᱡᱚᱠᱷᱟ ᱫᱚ ᱰᱷᱮᱨ ᱜᱮ ᱧᱟᱢᱚᱜ ᱟᱠᱚ᱾ ᱛᱚ ᱛᱤᱱᱟᱹᱜ ᱴᱟᱠᱟ ᱠᱩᱞᱤᱭᱮᱭᱟ ᱵᱚᱱ ᱱᱟᱦᱟᱜ᱾ ᱟᱨ ᱦᱟᱱᱮ ᱦᱟᱱᱛᱮ ᱫᱚ ᱢᱮᱱᱟᱜᱼᱟ, ᱱᱚᱜᱼᱚ ᱱᱚᱝᱠᱟ ᱢᱮᱱᱟᱜᱼᱟ, ᱱᱚᱛᱮ ᱫᱚ ᱢᱟᱨᱠᱮᱴ ᱠᱚ ᱞᱟᱜᱟᱜ ᱜᱮᱭᱟ, ᱚᱱᱮ ᱚᱱᱠᱟ᱾ ᱦᱮᱸᱫᱮ ᱯᱩᱥᱤ ᱦᱚᱸ ᱢᱮᱱᱟᱭᱟ᱾ ᱱᱚᱜᱼᱚ ᱱᱚᱝᱠᱟ ᱦᱟᱹᱠᱩ᱾ ᱮᱛᱨᱮ ᱯᱚᱭᱥᱟ ᱮᱴᱟ? ᱟᱭᱟ᱾ 50 ᱨᱩᱯᱤᱭᱟ, 50 ᱨᱩᱯᱤᱭᱟ᱾ 50 ᱨᱩᱯᱤᱭᱟ ᱠᱟᱱᱟ᱾ ᱛᱚ ᱟᱵᱚ 50 ᱴᱟᱠᱟ ᱨᱮᱵᱚᱱ ᱦᱟᱛᱟᱣᱮᱫ ᱠᱚᱣᱟ᱾ ᱦᱟᱹᱱᱤ ᱦᱟᱸᱰᱮ ᱦᱮᱸᱫᱮ ᱯᱩᱥᱤ ᱧᱮᱞᱮ ᱯᱮ᱾ ᱱᱚᱰᱮ ᱵᱟᱨᱭᱟ ᱯᱩᱥᱤ ᱢᱮᱱᱟᱜ ᱠᱚᱣᱟ, ᱟᱞᱮᱭᱟᱜ ᱨᱩᱢ ᱨᱮᱠᱤᱱ ᱪᱟᱞᱟᱜ ᱜᱮᱭᱟ, ᱦᱮᱸᱫᱮ ᱟᱨ ᱯᱩᱸᱰ᱾ 50 ᱨᱩᱯᱤᱭᱟ, ᱚᱱᱟ ᱫᱚ᱾ ᱢᱩᱱᱮ ᱯᱤᱥ 50 ᱨᱩᱯᱤᱭᱟ᱾ ᱤᱫᱩ ᱚᱱᱩᱵᱮ᱾ 50 ᱴᱟᱠᱟ ᱨᱮᱱ ᱯᱮ ᱯᱤᱥ᱾ ᱟᱨ ᱟᱵᱚ ᱚᱸᱰᱮ ᱠᱷᱚᱡ ᱡᱟᱦᱟᱱᱟᱜ ᱥᱟᱢᱟᱱ ᱠᱚ ᱤᱫᱤ ᱨᱮᱱᱟᱜ ᱛᱟᱦᱮᱸ ᱞᱮᱱᱟ, ᱱᱩᱭ ᱦᱟᱹᱠᱩ ᱵᱚᱱ ᱫᱚᱦᱚ ᱦᱚᱴᱚ ᱠᱟᱠᱚᱣᱟ, ᱱᱩᱭ ᱯᱩᱥᱤ ᱧᱮᱞᱮ ᱯᱮ᱾ ᱵᱤᱨᱟᱴ ᱦᱮᱸᱫᱮ ᱜᱮᱭᱟ᱾ ᱱᱚᱰᱮ ᱢᱤᱫᱴᱟᱝ ᱯᱩᱸᱰ ᱯᱩᱥᱤ ᱱᱩᱭ ᱧᱮᱞ ᱫᱟᱲᱮᱭᱟᱭ ᱠᱟᱱᱟ ᱯᱮ, ᱱᱚᱜᱼᱚ ᱱᱚᱝᱠᱟ ᱯᱩᱥᱤ᱾ ᱦᱮᱸ, ᱟᱨᱚ ᱢᱤᱫᱴᱮᱱ ᱮᱢᱚᱜᱼᱟᱭ᱾ ᱩᱱᱤᱭᱟᱜ ᱵᱟᱨ ᱦᱚᱲᱟᱜ ᱚᱱᱮ ᱟᱹᱞᱤᱧᱟᱜ ᱥᱮᱛᱟᱜ ᱟᱹᱭᱩᱵ ᱯᱩᱨᱟᱹ ᱠᱟᱹᱯᱤ ᱩᱛᱟᱹᱨᱚᱜᱼᱟ᱾ ᱱᱚᱰᱮ ᱯᱩᱥᱤ ᱧᱮᱞᱮ ᱠᱟᱱᱟ ᱯᱮ, ᱚᱱᱠᱟ ᱯᱩᱥᱤ᱾ ᱱᱚᱣᱟ ᱟᱞᱮᱭᱟᱜ ᱨᱩᱢ ᱨᱮᱦᱚᱸ ᱵᱚᱦᱩᱛ ᱡᱳᱨ ᱦᱤᱡᱩᱜ ᱜᱮᱭᱟ ᱠᱤᱱ᱾ ᱱᱚᱣᱟ ᱟᱞᱮᱭᱟᱜ ᱨᱩᱢ ᱨᱮ ᱱᱚᱰᱮ ᱦᱟᱱᱟ ᱪᱮᱛᱟᱱ ᱨᱮᱠᱤᱱ ᱪᱟᱞᱟᱜᱼᱟ, ᱪᱮᱛᱟᱱ ᱨᱮ ᱪᱟᱞᱟᱣ ᱠᱟᱛᱮ ᱠᱷᱮᱞ ᱵᱟᱲᱟᱭᱟᱠᱤᱱ ᱚᱸᱰᱮ᱾ ᱟᱨ ᱱᱚᱛᱮ ᱫᱚ ᱱᱚᱜᱼᱚ ᱱᱚᱝᱠᱟ ᱟᱹᱞᱤ ᱢᱮᱱᱟᱜᱼᱟ᱾ ᱦᱟᱱᱟ ᱪᱮᱛᱟᱱ ᱥᱮᱫ ᱫᱚ ᱦᱟᱱᱛᱮ ᱟᱹᱛᱩ ᱥᱮᱫ ᱪᱟᱞᱟᱣ ᱠᱟᱱᱟ ᱱᱚᱣᱟ ᱠᱚ ᱟᱹᱞᱤ᱾ ᱨᱩᱢ ᱵᱚᱱ ᱛᱤᱭᱳᱜ ᱟᱹᱜᱩ ᱠᱮᱫᱟ᱾ ᱱᱚᱸᱰᱮ ᱜᱮ ᱡᱚᱛᱚ ᱢᱟᱨᱠᱮᱴ ᱥᱟᱨᱠᱮᱴ ᱞᱟᱜᱟᱜ ᱜᱮᱭᱟ ᱱᱚᱸᱰᱮ ᱜᱮ᱾ ᱱᱚᱜᱼᱚ ᱱᱚᱝᱠᱟ᱾ ᱚᱱᱟ ᱴᱷᱮᱡ ᱜᱮ ᱯᱚᱭᱥᱟ ᱵᱷᱮᱡᱟ ᱠᱚ ᱡᱚᱛᱚ ᱱᱚᱸᱰᱮ ᱥᱩᱵᱤᱫᱷᱟ᱾ ᱞᱩᱜᱽᱲᱤᱡ ᱫᱚᱠᱟᱱ ᱦᱚᱸ ᱢᱮᱱᱟᱜᱼᱟ, ᱞᱩᱜᱽᱲᱤᱡ ᱫᱚᱠᱟᱱ ᱠᱚᱦᱚᱸ ᱢᱮᱱᱟᱜᱼᱟ, ᱛᱟᱨᱯᱚᱨᱮ ᱢᱳᱵᱟᱭᱤᱞ ᱫᱚᱠᱟᱱ ᱠᱚᱦᱚᱸ ᱢᱮᱱᱟᱜᱼᱟ, ᱟᱨ ᱦᱳᱴᱮᱞ ᱠᱚᱦᱚᱸ ᱢᱮᱱᱟᱜᱼᱟ, ᱥᱮᱱᱰᱮᱞ ᱫᱚᱠᱟᱱ ᱠᱚ, ᱡᱚᱛᱚ ᱞᱮᱠᱟᱱᱟᱜ ᱜᱮ ᱢᱮᱱᱟᱜᱼᱟ ᱱᱚᱸᱰᱮ᱾ ᱚᱵᱚᱥᱥᱚ ᱱᱚᱣᱟ ᱱᱚᱝᱠᱟᱛᱮ ᱢᱟᱱᱮ ᱤᱱᱟᱹᱜ ᱞᱟᱹᱴᱩ ᱫᱚ ᱡᱟᱭᱜᱟ ᱵᱟᱝ ᱠᱟᱱᱟ, ᱦᱚᱞᱮᱣ ᱱᱚᱸᱰᱮ ᱡᱚᱛᱚ ᱞᱮᱠᱟᱱ ᱵᱚᱥᱛᱩ ᱜᱮ ᱧᱟᱢᱚᱜ ᱜᱮᱭᱟ᱾ ᱛᱚ ᱨᱩᱢ ᱵᱚᱱ ᱛᱤᱭᱳᱜ ᱠᱮᱫᱟ, ᱠᱟᱹᱴᱤᱡ ᱨᱩᱢ ᱫᱮᱠᱷᱟᱣ ᱟᱯᱮᱭᱟ᱾ ᱛᱚ ᱨᱩᱢ ᱨᱮ ᱡᱚᱛᱚ ᱵᱚᱥᱛᱩ ᱠᱚᱫᱚ ᱟᱹᱜᱩ ᱫᱚᱦᱚ ᱵᱟᱝ ᱦᱩᱭ ᱠᱟᱱᱟ, ᱦᱚᱞᱮᱣ ᱵᱟᱨ ᱦᱚᱲ ᱢᱮᱱᱟᱜ ᱞᱤᱧᱟ᱾ ᱛᱚ ᱵᱟᱨ ᱦᱚᱲ ᱡᱚᱠᱷᱟ ᱫᱚ ᱢᱟᱱᱮ ᱥᱚᱢᱚᱥᱛᱚ ᱵᱚᱥᱛᱩ ᱢᱮᱱᱟᱜ ᱛᱟᱹᱞᱤᱧᱟ᱾ ᱰᱟᱭᱱᱤᱝ ᱴᱮᱵᱩᱞ, ᱱᱚᱰᱮ ᱫᱟᱠᱟ ᱞᱤᱧ ᱡᱚᱢ ᱜᱮᱭᱟ᱾ ᱳᱭ ᱦᱟᱹᱠᱩ ᱟᱹᱜᱩ ᱠᱮᱫ ᱠᱚᱣᱟᱧ, ᱵᱟᱲᱟᱭ? ᱯᱷᱳᱱ ᱫᱟᱢ? ᱴᱷᱤᱠ ᱜᱮᱭᱟ, ᱯᱷᱳᱱ ᱨᱮ ᱵᱤᱡᱤ ᱜᱮᱭᱟᱭ, ᱵᱩᱡᱷᱟᱹᱜ ᱠᱟᱱᱟ ᱟᱡ ᱨᱮᱱ ᱥᱤᱴᱤᱝ ᱥᱩᱞᱩᱡ ᱮ ᱨᱚᱲᱟᱭ, ᱨᱚᱯᱚᱲᱟᱭ᱾ ᱟᱡ ᱨᱮᱱ ᱢᱟᱥᱟᱱ ᱥᱩᱞᱩᱡ ᱮ ᱨᱚᱲᱟᱭ᱾ ᱟᱨ ᱪᱮᱛᱟᱱ ᱦᱚᱸ ᱱᱚᱜᱼᱚ ᱱᱚᱝᱠᱟᱛᱮ ᱫᱮᱡ ᱫᱟᱲᱮᱭᱟᱜ ᱜᱮᱭᱟ, ᱪᱷᱟᱫᱽ ᱢᱮᱱᱟᱜᱼᱟ, ᱱᱚᱜᱼᱚ ᱱᱚᱝᱠᱟᱛᱮ ᱫᱮᱡ ᱠᱟᱛᱮ ᱪᱮᱛᱟᱱ ᱫᱮᱡᱚᱜ ᱞᱟᱹᱜᱤᱫ ᱧᱮᱞ ᱫᱟᱲᱮᱭᱟᱜ ᱠᱟᱱᱟ ᱵᱚᱱ᱾ ᱛᱚ ᱡᱟᱦᱟᱸᱭ ᱜᱮ ᱱᱟᱣᱟ ᱜᱮᱭᱟ ᱯᱮ ᱱᱚᱣᱟ ᱪᱮᱱᱮᱞ ᱨᱮᱯᱮ ᱦᱮᱡ ᱠᱟᱛᱮ ᱯᱮ ᱵᱚᱞᱚᱜ ᱠᱟᱱᱟ, ᱧᱮᱞᱮᱫ ᱛᱤᱧᱟᱹ ᱯᱮ ᱵᱷᱤᱰᱤᱭᱳ ᱠᱚ, ᱛᱚ ᱟᱹᱰᱤ ᱟᱹᱰᱤ ᱥᱟᱨᱦᱟᱣ᱾ ᱛᱚ ᱤᱧ ᱥᱮᱱ ᱠᱷᱚᱱ ᱱᱮᱦᱚᱨᱚᱜ ᱠᱟᱹᱱᱟᱹᱧ, ᱯᱞᱤᱡᱽ ᱥᱟᱯᱳᱨᱴ ᱫᱚᱨᱠᱟᱨ ᱜᱮ᱾ ᱠᱟᱹᱴᱤᱡ ᱪᱮᱱᱮᱞ ᱢᱮᱱᱛᱮ ᱟᱨᱦᱚᱸ ᱥᱠᱤᱯ ᱟᱠᱟ ᱟᱞᱚᱯᱮ ᱜᱤᱰᱤ ᱠᱟᱜᱼᱟ, ᱯᱞᱤᱡᱽ ᱥᱟᱯᱳᱨᱴ ᱯᱮ ᱠᱟᱹᱴᱤᱡ᱾ ᱛᱚ ᱟᱵᱚ ᱦᱚᱸ ᱢᱮᱦᱱᱚᱛ ᱜᱮᱭᱟ ᱵᱚᱱ᱾ ᱱᱮᱠᱥᱴ ᱦᱟᱯᱛᱟ ᱠᱷᱚᱱ, ᱱᱮᱠᱥᱴ ᱫᱮᱵᱟᱨ ᱠᱷᱚᱱ ᱟᱹᱰᱤ ᱠᱷᱟᱥ ᱠᱷᱟᱥ ᱵᱷᱤᱰᱤᱭᱳ ᱦᱤᱡᱩᱜᱼᱟ, ᱟᱹᱰᱤ ᱡᱷᱟᱠᱟᱥ ᱡᱷᱟᱠᱟᱥ ᱵᱷᱤᱰᱤᱭᱳ ᱯᱮ ᱧᱮᱞ ᱧᱟᱢᱟ᱾ ᱟᱨ ᱴᱚᱯ ᱵᱷᱤᱰᱤᱭᱳ ᱯᱮ, ᱵᱷᱤᱰᱤᱭᱳ ᱨᱮᱱᱟᱜ ᱠᱳᱣᱟᱞᱤᱴᱤ ᱦᱚᱸ ᱵᱮᱥ ᱯᱮ ᱧᱮᱞ ᱧᱟᱢᱟ᱾ ᱛᱚ ᱢᱚᱡᱟ ᱯᱮ ᱵᱩᱡᱷᱟᱹᱣᱟ᱾ ᱱᱮᱠᱥᱴ ᱵᱞᱚᱜ ᱵᱷᱤᱰᱤᱭᱳ ᱦᱩᱭᱩᱜᱼᱟ ᱱᱚᱣᱟ ᱠᱟᱹᱱᱦᱩ ᱨᱮᱱᱟᱜ ᱫᱷᱚᱨᱚᱢᱥᱟᱞᱟ ᱨᱮ᱾ ᱚᱸᱰᱮ ᱜᱚᱴᱟ ᱢᱚᱱᱫᱤᱨ ᱠᱚᱵᱚᱱ ᱧᱮᱞᱟ, ᱚᱸᱰᱮ ᱟᱨᱚ ᱥᱱᱮᱠ ᱯᱟᱨᱠ ᱢᱮᱱᱟᱜᱼᱟ, ᱵᱤᱧᱟᱜ ᱯᱟᱨᱠ ᱠᱚ ᱢᱮᱱᱟᱜᱼᱟ, ᱞᱟᱹᱴᱩ ᱞᱟᱹᱴᱩ ᱵᱤᱧ ᱠᱚ ᱢᱮᱱᱟᱜ ᱠᱚᱣᱟ, ᱚᱱᱟ ᱠᱚᱵᱚᱱ ᱧᱮᱞᱟ ᱟᱨ ᱵᱚᱱ ᱤᱱᱡᱚᱭᱟ᱾ ᱛᱚ ᱵᱮᱥᱤ ᱫᱚ ᱟᱨᱚ ᱵᱟᱹᱧ ᱢᱮᱱᱟ, ᱟᱯᱮ ᱦᱚᱸᱯᱮ ᱵᱳᱨ ᱪᱟᱵᱟᱜᱼᱟ᱾ ᱛᱚ ᱟᱯᱮ ᱟᱹᱰᱤ ᱢᱚᱡᱽ ᱛᱟᱦᱮᱱ ᱯᱮ, ᱵᱷᱟᱹᱞᱤ ᱛᱟᱦᱮᱱ ᱯᱮ᱾ M2B Santali blog ᱥᱮ ᱪᱮᱱᱮᱞ ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭᱤᱧ ᱦᱟᱛᱟᱣ ᱠᱷᱚᱡᱚᱜ ᱠᱟᱱᱟ᱾ ᱡᱚᱛᱚ ᱱᱟᱯᱟᱭ ᱜᱮ ᱛᱟᱦᱮᱱ ᱯᱮ, ᱥᱩᱨ ᱥᱩᱯᱩᱨ ᱦᱚᱸ ᱱᱟᱯᱟᱭ ᱫᱚᱦᱚᱭ ᱛᱟᱵᱚᱱ ᱯᱮ᱾ ᱡᱟᱭ ᱦᱤᱱᱫ, ᱡᱟᱭ ᱵᱷᱟᱨᱚᱛ᱾